ᱦᱟᱯᱮ, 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 ᱟᱞᱚᱵᱤᱱ ᱜᱚᱦᱚᱲᱤᱧᱟ᱾ ᱱᱚᱝᱠᱟ ᱵᱤᱱ ᱜᱚᱦᱚᱲᱤᱧ ᱠᱟᱱ ᱫᱚ ᱱᱟᱜ, ᱛᱤ ᱵᱤᱱ ᱜᱚᱦᱚᱲ ᱪᱷᱟᱲᱟᱣ ᱛᱤᱧᱟ ᱥᱮ ᱪᱮᱫ? ᱦᱮᱸ? ᱪᱮᱫ ᱵᱤᱱ ᱯᱞᱟᱱ? ᱪᱤᱠᱟᱹᱭᱮᱱᱟ ᱟᱫᱚ? ᱦᱮᱸ? ᱪᱮᱫ ᱤᱧ ᱯᱞᱟᱱ ᱟᱠᱟᱫ? ᱦᱮᱸ? ᱟᱢ ᱫᱚᱢ ᱤᱧᱤᱡ ᱠᱟᱱᱟ᱾ ᱟᱢᱤᱡ ᱠᱟᱱᱟ? ᱟᱢ ᱤᱧᱤᱡ ᱠᱟᱱᱟᱢ᱾ ᱵᱟᱝ ᱠᱟᱱᱟ, ᱱᱩᱭ ᱫᱚ ᱤᱧᱤᱡ ᱠᱟᱱᱟᱭ᱾ ᱤᱧᱤᱡ ᱠᱟᱱᱟᱭ ᱱᱟ᱾ ᱢᱮᱱ ᱠᱮᱫ ᱥᱮ ᱤᱧᱤᱡ ᱠᱟᱱᱟᱭ᱾ ᱤᱧᱤᱡ ᱠᱟᱱᱟ, ᱚᱠᱚᱭ ᱠᱩᱥᱤᱭᱟᱞᱤᱧᱟ ᱞᱟᱹᱭ ᱢᱮᱥᱮ? ᱦᱟᱯᱮ, ᱦᱟᱯᱮ, ᱛᱷᱤᱨᱚᱜ ᱵᱤᱱ᱾ ᱦᱟᱯᱮ, ᱟᱢ ᱦᱚᱸ ᱠᱷᱩᱵ ᱮᱢ ᱠᱩᱥᱤᱭᱟᱹᱧ᱾ ᱟᱫᱚ ᱵᱟᱝᱟ᱾ ᱦᱮᱸ? ᱟᱞᱟᱝ ᱢᱟ ᱟᱹᱰᱤ ᱫᱤᱱ ᱠᱷᱚᱡ ᱞᱟᱝ ᱫᱩᱞᱟᱹᱲᱮᱜᱼᱟ᱾ ᱟᱫᱚ? ᱟᱨ ᱤᱧ ᱫᱚ ᱠᱚᱢ ᱫᱤᱱ ᱠᱷᱚᱱᱤᱧ ᱫᱩᱞᱟᱹᱲᱮᱜᱼᱟ᱾ ᱦᱳᱭ, ᱦᱳᱭ, ᱟᱢ ᱦᱚᱸᱢ ᱠᱩᱥᱤᱭᱟᱹᱧ ᱜᱮᱭᱟ᱾ ᱟᱫᱚ? ᱟᱢ ᱥᱟᱞᱟᱜ ᱦᱚᱸ ᱟᱹᱰᱤ ᱫᱤᱱ ᱠᱷᱚᱡ ᱜᱮ, ᱦᱮᱸ᱾ ᱟᱫᱚ? ᱢᱤᱫᱴᱟᱝ ᱠᱟᱛᱷᱟ ᱵᱩᱡᱷᱟᱹᱜ ᱵᱤᱱ, ᱦᱮᱸ᱾ ᱟᱵᱚ ᱫᱚ ᱢᱤᱫᱴᱟᱝ ᱴᱚᱞᱟ ᱯᱟᱥᱮ ᱦᱚᱲ ᱠᱟᱱᱟ ᱵᱚᱱ, ᱦᱮᱸ᱾ ᱦᱮᱸ᱾ ᱟᱫᱚ ᱜᱤᱫᱽᱨᱟᱹ ᱵᱮᱠᱮᱞ ᱵᱮᱠᱮᱞ ᱠᱷᱚᱡ, ᱦᱮᱸ, ᱟᱵᱚ ᱫᱚ ᱠᱩᱞᱦᱤ ᱫᱷᱩᱲᱤ ᱨᱮᱵᱚᱱ ᱮᱱᱮᱡᱮᱫ ᱛᱟᱦᱮᱸᱜᱼᱟ᱾ ᱦᱳᱭ, ᱦᱮᱸ? ᱮᱱᱮᱡᱮᱫ ᱛᱟᱦᱮᱸ ᱵᱚᱱ᱾ ᱠᱤᱛ ᱠᱤᱛ ᱠᱚ, ᱵᱟᱹᱦᱩ ᱪᱩᱨᱤ ᱠᱚ, ᱵᱟᱹᱞᱤ ᱤᱭᱟᱹ ᱠᱚ᱾ ᱵᱟᱹᱞᱤ ᱤᱭᱟᱹ ᱠᱚ, ᱡᱷᱚᱛᱚᱱᱟᱜ ᱵᱚᱱ ᱮᱱᱮᱡ ᱛᱟᱦᱮᱸᱜ᱾ ᱦᱮᱸ, ᱦᱮᱸ, ᱦᱮᱸ᱾ ᱟᱨᱦᱚᱸ ᱜᱟᱰᱟ ᱨᱮ ᱰᱤᱜᱟᱹ ᱮᱱᱮᱡ ᱵᱚᱱ ᱠᱷᱮᱞ ᱛᱟᱦᱮᱸᱜ᱾ ᱡᱚᱛᱚ ᱟᱵᱚ ᱠᱷᱮᱞ ᱛᱟᱦᱮᱱ ᱛᱟᱦᱮᱸ᱾ ᱤᱱ ᱦᱤᱞᱳᱜ ᱠᱷᱚᱡ ᱯᱮᱲᱟ ᱯᱮᱲᱟ ᱛᱮ, ᱜᱟᱛᱮ ᱜᱟᱛᱮ ᱛᱮ, ᱟᱫᱚ ᱱᱤᱛᱚᱜ ᱵᱤᱱ ᱦᱟᱨᱟ ᱵᱩᱨᱩᱭᱮᱱ ᱠᱷᱟᱱ, ᱟᱫᱚ ᱵᱟᱱᱟ ᱦᱚᱲ ᱢᱤᱫ ᱛᱮᱵᱤᱱ ᱢᱮᱛᱟ ᱫᱤᱧᱟ, "I love you." ᱦᱳᱭ, ᱤᱧ ᱫᱚ ᱫᱚᱢᱮᱧ ᱠᱩᱥᱤᱭᱟᱢᱟ᱾ ᱤᱧ ᱦᱚᱸ ᱫᱚᱢᱮᱧ ᱠᱩᱥᱤᱭᱟᱢᱟ᱾ ᱚᱱᱟ ᱢᱟᱧ ᱵᱩᱡᱷᱟᱹᱣᱮᱜᱼᱟ, ᱚᱱᱟ ᱢᱟᱧ ᱵᱩᱡᱷᱟᱹᱣᱮᱜᱼᱟ᱾ ᱢᱮᱱᱠᱷᱟᱱ ᱚᱲᱟᱜ ᱨᱮ ᱫᱩᱞᱟᱹᱲ ᱛᱮ ᱠᱚᱝᱠᱟ ᱠᱚ ᱧᱩᱛᱩᱢ ᱞᱤᱫᱤᱧᱟ, ᱫᱩᱞᱟᱹᱲ ᱛᱮ᱾ ᱦᱮᱸ? ᱢᱮᱱᱠᱷᱟᱱ ᱟᱹᱵᱤᱱᱟᱜ ᱫᱩᱞᱟᱹᱲ ᱛᱮ, ᱟᱹᱵᱤᱱᱟᱜ ᱫᱩᱞᱟᱹᱲ ᱛᱮ ᱤᱧ ᱥᱟᱹᱨᱤ ᱨᱤᱧ ᱠᱚᱝᱠᱟ᱾ ᱚᱲᱟᱜ ᱦᱚᱲᱟᱜ ᱫᱩᱞᱟᱹᱲ ᱛᱮ ᱤᱧ ᱠᱚᱝᱠᱟ ᱠᱚ ᱧᱩᱛᱩᱢ ᱞᱤᱫᱤᱧᱟ, ᱢᱮᱱᱠᱷᱟᱱ ᱟᱹᱵᱤᱱᱟᱜ ᱫᱩᱞᱟᱹᱲ ᱛᱮ ᱤᱧ ᱫᱚ ᱥᱟᱹᱨᱤ ᱨᱮᱜᱮᱧ ᱠᱚᱝᱠᱟ ᱩᱛᱟᱹᱨ᱾ ᱟᱞᱚᱢ, ᱤᱧ ᱫᱚ ᱪᱮᱫ ᱦᱚᱸ ᱵᱟᱹᱧ ᱵᱟᱛᱟᱣᱟ, ᱵᱟᱠᱷᱟᱱ ᱤᱧᱟᱹᱜ ᱫᱟᱞ ᱛᱷᱤᱨ ᱜᱚᱫ ᱠᱟᱢᱟ᱾ ᱤᱧ ᱫᱚᱢ ᱫᱟᱞᱤᱧᱟ? ᱟᱫᱚ ᱵᱟᱝᱟ᱾ ᱤᱧᱤᱧ ᱞᱟᱹᱭᱮᱫᱼᱟ ᱪᱮᱫ ᱪᱚ ᱦᱮᱸ ᱮᱢ ᱫᱟᱞᱮᱭᱟ᱾ ᱛᱤᱱᱟᱹᱜ ᱥᱤᱨᱤᱭᱟᱥ ᱨᱮ ᱤᱧ ᱫᱚ ᱠᱷᱩᱵ ᱫᱚᱢᱮᱧ ᱫᱩᱞᱟᱹᱲᱟᱢ ᱠᱟᱱᱟ, ᱤᱧ ᱫᱚ 1 ᱢᱤᱱᱤᱴ, 1 ᱢᱤᱱᱤᱴ, ᱦᱟᱯᱮ, 1 ᱢᱤᱱᱤᱴ᱾ ᱪᱮᱫ? 1 ᱢᱤᱱᱤᱴ ᱴᱟᱭᱤᱢ ᱮᱢᱟᱹᱧ ᱵᱤᱱ, ᱩᱭᱦᱟᱹᱨ ᱵᱟᱲᱟ᱾ ᱦᱮᱸ᱾ ᱦᱩᱭᱱᱟ? ᱦᱮᱸ, ᱢᱟ᱾ ᱢᱟᱱᱮ 1 ᱢᱤᱱᱤᱴ ᱫᱚ ᱵᱟᱝᱟ, 1 ᱫᱤᱱ, ᱢᱤᱫ ᱫᱤᱱ, ᱦᱮᱸ᱾ ᱢᱤᱫ ᱫᱤᱱ? ᱵᱟᱝᱟ, ᱢᱤᱫ ᱫᱤᱱ ᱫᱚ ᱵᱟᱝᱟ᱾ ᱟᱫᱚ? ᱢᱤᱫ ᱪᱟᱸᱫᱚ, ᱦᱮᱸ, ᱢᱤᱫ ᱪᱟᱸᱫᱚ, ᱦᱮᱸ᱾ ᱩᱭᱦᱟᱹᱨ ᱠᱟᱛᱮ ᱤᱧ ᱞᱟᱹᱭ ᱟᱵᱤᱱᱟ᱾ ᱦᱮᱸ, ᱢᱤᱫ ᱪᱟᱸᱫᱚ ᱦᱚᱸ ᱵᱟᱝᱟ᱾ ᱟᱨ ᱯᱟᱸᱡᱟᱧ ᱠᱟᱱ ᱫᱚᱵᱤᱱ᱾ ᱟᱫᱚ ᱧᱮᱞ ᱢᱮ, ᱛᱤᱱᱟᱹᱜ ᱞᱤᱧ ᱠᱩᱥᱤᱭᱟᱢᱟ᱾ ᱢᱤᱫᱴᱮᱱ, ᱦᱟᱯᱮ, ᱢᱤᱫ ᱪᱟᱸᱫᱚ ᱜᱟᱱ ᱴᱟᱭᱤᱢ ᱮᱢᱟᱹᱧ ᱵᱤᱱ, ᱩᱭᱦᱟᱹᱨ ᱞᱟᱹᱜᱤᱫ᱾ ᱢᱤᱫ ᱪᱟᱸᱫᱚ ᱫᱚ ᱵᱟᱝᱟ᱾ ᱛᱚᱵᱮ ᱛᱮ 1 ᱜᱷᱚᱱᱴᱟ᱾ 1 ᱜᱷᱚᱱᱴᱟ ᱦᱚᱸ ᱵᱟᱝ᱾ ᱮᱲᱮ ᱯᱷᱮᱲᱮ ᱫᱚ ᱤᱧ ᱠᱚᱫᱚ ᱟᱞᱚᱢ ᱡᱚᱴᱮᱫ ᱵᱟᱲᱟᱧᱟ, ᱦᱮᱸ? ᱟᱞᱚᱢ ᱡᱚᱴᱮᱫ ᱤᱧᱟ᱾ ᱪᱷᱩᱨᱤ ᱠᱚᱭ ᱥᱚᱵᱚᱜ ᱟᱢᱟᱭ ᱦᱟᱸᱜ ᱟᱢ ᱫᱚ᱾ ᱨᱟᱹᱜᱤ, ᱩᱱᱤ ᱛᱤᱱᱟᱹᱜ ᱮ ᱨᱟᱹᱜᱤ ᱟᱠᱟᱱᱟᱭ ᱵᱟᱢ ᱴᱷᱤᱠᱟᱹᱭ ᱠᱟᱱᱟ, ᱟᱨᱦᱚᱸᱭ ᱡᱚᱴᱮᱫ ᱵᱟᱲᱟᱭ ᱠᱟᱱᱟ᱾ ᱦᱟᱯᱮ, 1 ᱜᱷᱚᱱᱴᱟ 1 ᱫᱤᱱ ᱵᱟᱝᱟ, ᱛᱚᱵᱮ ᱫᱚ ᱛᱤᱱᱟᱹᱜ ᱭᱟ ᱤᱱᱟᱹ᱾ ᱥᱤᱫᱷᱟᱹ ᱠᱟᱛᱷᱟᱧ ᱞᱟᱹᱭᱟ, ᱵᱮᱥ ᱠᱟᱛᱷᱟᱧ ᱞᱟᱹᱭᱟ, ᱦᱮᱸ? ᱦᱚᱸ, ᱞᱟᱹᱭ ᱢᱮ᱾ ᱤᱧᱤᱧ ᱪᱟᱞᱟᱜᱼᱟ ᱠᱷᱟᱹᱞᱤ ᱚᱲᱟᱜ, ᱦᱮᱸ᱾ ᱠᱷᱟᱹᱞᱤ ᱫᱟᱠᱟ ᱛᱮᱫ ᱤᱧ ᱡᱚᱢ ᱟᱹᱜᱩᱭᱟ, ᱦᱮᱸ? ᱟᱹᱰᱤ ᱡᱳᱨ ᱨᱮᱸᱜᱮᱡ ᱠᱟᱱᱟ, ᱫᱟᱠᱟᱧ ᱡᱚᱢ ᱟᱹᱜᱩᱭᱟ᱾ ᱱᱚᱰᱮ ᱜᱮ ᱛᱟᱦᱮᱸ ᱠᱚᱜ ᱵᱤᱱ ᱵᱚᱨᱚᱢ, ᱥᱮ ᱦᱟᱱᱛᱮ ᱵᱤᱱ ᱪᱟᱞᱟᱣ ᱦᱟᱛᱟᱲᱚᱜᱼᱟ? ᱚᱠᱟ ᱥᱮᱱ ᱦᱚᱸ ᱵᱟᱝ, ᱤᱧ ᱫᱚ ᱱᱚᱰᱮ ᱜᱤᱧ ᱛᱟᱦᱮᱸ ᱠᱚᱜᱼᱟ᱾ ᱱᱚᱰᱮ ᱜᱮ? ᱤᱧ ᱦᱚᱸ ᱱᱚᱰᱮ ᱜᱤᱧ ᱛᱟᱦᱮᱸ ᱠᱚᱜᱼᱟ᱾ ᱦᱳᱭ, ᱤᱧ ᱡᱚᱢ ᱠᱟᱛᱮ ᱱᱟᱦᱟᱜ ᱤᱧ ᱧᱮᱞ ᱵᱤᱱᱟ, ᱚᱠᱟᱨᱮ ᱦᱟᱸᱜ ᱵᱤᱱ ᱛᱟᱦᱮᱱᱟ, ᱚᱸᱰᱮ ᱵᱚᱱ ᱨᱚᱯᱚᱲᱟ ᱦᱟᱸᱜ, ᱦᱮᱸ? ᱱᱚᱛᱮ ᱨᱮᱜᱮ᱾ ᱦᱮᱸ, ᱞᱚᱜᱚᱱᱤᱧ ᱦᱤᱡᱩᱜᱼᱟ᱾ ᱥᱩᱨ ᱨᱮᱫᱚ ᱟᱞᱚᱵᱤᱱ ᱛᱟᱦᱮᱱᱟ᱾ ᱟᱢᱤᱧ ᱤᱫᱤ ᱦᱚᱴᱚ ᱠᱟᱢ ᱠᱟᱱᱟ, ᱚᱱᱛᱮ ᱨᱤᱧ ᱵᱟᱹᱜᱤ ᱦᱚᱴᱚ᱾ ᱱᱚᱰᱮ ᱫᱚᱵᱤᱱ ᱜᱚᱡᱚᱜᱼᱟ, ᱤᱧ ᱦᱤᱡᱩᱜ ᱛᱮ ᱛᱟᱯᱟᱢ ᱟᱵᱤᱱᱟ᱾ ᱪᱚᱞᱚ, ᱟᱢ ᱱᱚᱰᱮ ᱛᱟᱦᱮᱱ ᱢᱮ, ᱱᱩᱭ ᱫᱚ ᱚᱱᱛᱮ ᱨᱤᱧ ᱫᱚᱦᱚ ᱦᱚᱴᱚ ᱠᱟᱭ ᱠᱟᱱᱟ᱾ ᱚᱠᱟ ᱥᱮᱫ ᱨᱮᱢ ᱫᱚᱦᱚ ᱦᱚᱴᱚ ᱮᱱᱮ ᱮᱱᱮ ᱥᱩᱨ ᱨᱮ᱾ ᱟᱨ ᱟᱢ ᱱᱚᱰᱮ ᱠᱷᱚᱡ ᱟᱞᱚᱢ ᱞᱟᱲᱟᱜᱼᱟ᱾ ᱵᱟᱝᱟ, ᱚᱸᱰᱮ ᱦᱚᱸ ᱟᱨᱦᱚᱸ ᱢᱤᱫᱴᱷᱮᱡ, ᱟᱨᱦᱚᱸ ᱵᱤᱱ ᱛᱟᱯᱟᱢ᱾ ᱛᱟᱯᱟᱢ ᱵᱟᱝᱟ, ᱤᱧ ᱱᱚᱰᱮ ᱛᱟᱦᱮᱸ ᱠᱚᱜ ᱢᱮ, ᱤᱧ ᱱᱚᱛᱮ ᱨᱤᱧ ᱵᱟᱹᱜᱤ ᱦᱚᱴᱚ ᱟᱭ ᱠᱟᱱᱟ᱾ ᱟᱹᱠᱤᱱ ᱢᱮᱱᱟ ᱠᱤᱱ ᱪᱟᱞᱟᱣᱮᱱ ᱫᱚ, ᱯᱟᱞᱮ ᱠᱤᱱ ᱟᱺᱜᱤᱨᱚᱜ ᱠᱟᱱᱟ᱾ ᱮᱠᱪᱩᱭᱮᱞᱤ ᱟᱢ ᱞᱟᱹᱭᱟᱹᱧ ᱢᱮ᱾ ᱦᱮᱸ? ᱮᱠᱪᱩᱭᱮᱞᱤ ᱟᱢ ᱞᱟᱹᱭᱟᱹᱧ ᱢᱮ᱾ ᱦᱮᱸ᱾ ᱟᱢ ᱡᱮ ᱩᱱᱟᱹᱜ ᱡᱳᱨ ᱡᱚᱵᱚᱨᱮᱢ ᱤᱫᱤᱧ ᱠᱟᱱᱟ, ᱦᱮᱸ᱾ ᱚᱠᱟᱛᱮᱢ ᱤᱫᱤᱧ ᱠᱟᱱᱟ, ᱪᱮᱫ ᱠᱷᱟᱹᱛᱤᱨᱮᱢ ᱤᱫᱤᱧ ᱠᱟᱱᱟ, ᱪᱮᱫ ᱫᱚᱨᱠᱟᱨ ᱨᱮ ᱤᱧᱤᱧ ᱞᱟᱜᱟᱜᱼᱟ? ᱮᱭᱟ ᱠᱟᱹᱞᱩ, ᱟᱢ ᱫᱚ ᱱᱟᱥᱮᱱᱟᱜ ᱦᱚᱸ ᱤᱧᱟᱹᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱵᱟᱥᱮ? ᱮᱭᱟᱢ ᱞᱟᱹᱭᱟᱹᱧᱟ ᱛᱚᱵᱮ ᱛᱚ ᱤᱧ ᱫᱚᱧ ᱵᱩᱡᱷᱟᱹᱣᱟ, ᱦᱮᱸ? ᱮᱭᱟ, ᱪᱮᱫ ᱤᱧ ᱢᱮᱛᱟᱢᱟ, ᱚᱱᱮ ᱩᱱᱫᱤᱱ ᱠᱷᱚᱱᱮᱢ ᱵᱟᱲᱟᱭᱟ᱾ ᱦᱮᱸ, ᱦᱮᱸ, ᱦᱮᱸ᱾ ᱠᱩᱱᱤ ᱟᱨ ᱱᱟᱹᱭ ᱥᱩᱡᱟᱛᱟ᱾ ᱦᱮᱸ᱾ ᱚᱠᱟ ᱞᱮᱠᱟ ᱠᱤᱱ ᱫᱩᱞᱟᱹᱲᱤᱧᱟ? ᱭᱟ, ᱫᱩᱞᱟᱹᱲ ᱢᱟᱠᱤᱱ ᱫᱩᱞᱟᱹᱲᱟᱫ ᱢᱮᱭᱟ, ᱥᱤᱢ ᱥᱩᱠᱨᱤ ᱞᱮᱠᱟ ᱠᱤᱱ ᱚᱱᱟ ᱫᱚ ᱜᱤᱫᱽᱨᱟᱹ ᱡᱚᱠᱷᱟᱜᱟᱜ ᱫᱩᱞᱟᱹᱲ, ᱚᱱᱟ ᱫᱚᱢ ᱵᱟᱲᱟᱭ ᱜᱮᱭᱟ᱾ ᱦᱮᱸ᱾ ᱢᱮᱱᱠᱷᱟᱱ ᱡᱮ I love you ᱠᱤᱱ ᱢᱮᱱ ᱠᱟᱣᱫᱤᱧᱟ ᱛᱮᱦᱮᱧ ᱜᱟᱯᱟ, ᱚᱱᱟᱢ ᱵᱟᱲᱟᱭᱟ? ᱚᱱᱟ ᱫᱚ ᱛᱤᱨᱮᱢ ᱞᱟᱹᱭ ᱟᱹᱫᱤᱧᱟ ᱤᱧ ᱫᱚ? ᱵᱟᱯᱟ, ᱪᱮᱫ ᱜᱷᱚᱴᱚᱱᱟ ᱜᱷᱚᱴᱟᱣ ᱟᱠᱟᱱᱟ? ᱪᱮᱫ ᱜᱷᱚᱴᱚᱱᱟ ᱢᱟᱱᱮ? ᱜᱩᱡᱩᱜ ᱵᱟᱧᱪᱟᱜ᱾ ᱜᱩᱡᱩᱜ, ᱭᱟ, ᱢᱟᱱᱮ ᱡᱮᱢᱚᱱ ᱦᱚᱴᱚᱜ ᱨᱮᱠᱤᱱ ᱞᱤᱸᱵᱩᱫ ᱠᱮᱫᱤᱧᱟ, ᱡᱮᱢᱚᱱ ᱛᱤ ᱠᱤᱱ ᱜᱚᱦᱚᱲ ᱦᱚᱪᱚ ᱠᱮᱫ ᱛᱤᱧᱟ, ᱡᱮᱢᱚᱱ ᱠᱟᱴᱟ ᱠᱤᱱ ᱜᱚᱦᱚᱲ ᱪᱷᱟᱰᱟᱣᱮᱫ ᱛᱤᱧᱟ, ᱚᱱᱠᱟ᱾ ᱵᱩᱡᱷᱟᱹᱣ? ᱟᱪᱪᱷᱟ, ᱭᱟ, ᱛᱤᱱᱟᱹᱜ ᱵᱩᱡᱷᱟᱹᱣ ᱠᱟᱛᱮ ᱤᱧᱤᱧ ᱵᱟᱹᱜᱤ ᱦᱚᱴᱚ ᱠᱟᱜ ᱠᱤᱱᱟ, ᱫᱟᱠᱟ ᱡᱚᱢ ᱪᱷᱩᱵᱤ ᱛᱮ ᱟᱢ ᱴᱷᱮᱱᱤᱧ ᱦᱮᱡ ᱟᱠᱟᱱᱟ᱾ ᱛᱟᱨ ᱢᱟᱱᱮ ᱟᱢ ᱫᱚ ᱫᱟᱠᱟ ᱡᱚᱢ ᱪᱷᱩᱵᱤ ᱛᱮ ᱚᱲᱟᱜ ᱫᱚᱢ ᱦᱮᱡ ᱟᱠᱟᱱᱟ? ᱚᱲᱟᱜ ᱤᱧ ᱦᱮᱡ ᱟᱠᱟᱱᱟ ᱟᱢ ᱴᱷᱮᱱ, ᱟᱢᱤᱧ ᱤᱫᱤ ᱛᱟᱨᱟ ᱢᱮ ᱛᱟᱞᱟᱝᱟ, ᱵᱩᱡᱷᱟᱹᱣ? ᱪᱮᱫ ᱟᱭᱰᱤᱭᱟ ᱢᱤᱫᱴᱟᱝ ᱮᱢᱟᱹᱧ ᱢᱮ᱾ ᱟᱭᱰᱤᱭᱟ? ᱦᱳᱭ᱾ ᱢᱟᱱᱮ ᱵᱟᱨ ᱦᱚᱲ ᱠᱤᱱ ᱫᱩᱞᱟᱹᱲ ᱢᱮ, ᱵᱟᱢ ᱥᱟᱢᱵᱲᱟᱣᱮᱫ ᱠᱤᱱᱟ᱾ ᱟᱭᱰᱤᱭᱟ ᱫᱚ ᱦᱩᱭᱩᱜ ᱠᱟᱱᱟ ᱚᱱᱟ᱾ ᱦᱳᱭ᱾ ᱢᱤᱫᱴᱟᱝ ᱠᱟᱹᱢᱤ ᱢᱮ᱾ ᱪᱮᱫ ᱢᱟᱥᱮ? ᱵᱟᱱᱟᱨ ᱵᱟᱹᱦᱩ ᱡᱚᱝᱟᱜ ᱢᱮ᱾ ᱵᱟᱝᱟ, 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 ᱵᱟᱱᱟᱨ ᱠᱟᱛᱷᱟ ᱟᱞᱚᱢ ᱞᱟᱹᱭᱟ᱾ ᱪᱮᱫ ᱞᱟᱹᱭ ᱢᱮ, ᱪᱮᱫ ᱞᱟᱹᱭ ᱢᱮ? ᱢᱟᱱᱮ ᱢᱤᱫᱴᱟᱝ ᱜᱮ ᱵᱟᱹᱦᱩ ᱥᱟᱱᱟᱭᱮᱫ ᱢᱮ? ᱦᱳᱭ᱾ ᱭᱟ, ᱱᱚᱣᱟ ᱢᱤᱫᱴᱟᱝ ᱠᱟᱛᱷᱟ᱾ ᱱᱚᱣᱟ ᱯᱟᱨᱟ ᱥᱤᱫ ᱠᱟᱹᱴᱩᱵ ᱨᱮᱱᱟᱜ ᱠᱟᱛᱷᱟ ᱠᱟᱱᱟ, ᱭᱟ᱾ ᱚᱠᱟ ᱞᱮᱠᱟ ᱢᱟᱥᱮ? ᱭᱟ, ᱥᱤᱸᱫᱩᱨ ᱤᱫᱤ ᱢᱮ ᱟᱨ ᱢᱮᱛᱟ ᱠᱤᱱ ᱢᱮ, ᱚᱠᱚᱭ ᱜᱮᱵᱤᱱ ᱤᱛᱩᱫ ᱦᱚᱪᱚᱧᱟ, ᱩᱱᱤ ᱜᱮ ᱤᱧ ᱫᱩᱧ ᱵᱟᱹᱦᱩ ᱵᱮᱱᱟ᱾ ᱟᱭᱰᱤᱭᱟ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱠᱚᱲᱟ ᱟᱭᱰᱤᱭᱟ ᱭᱟ, ᱴᱷᱤᱠ ᱠᱟᱛᱷᱟ᱾ ᱮᱭ, ᱡᱩᱫᱤ ᱵᱟᱱᱟ ᱦᱚᱲ ᱠᱤᱱ ᱤᱛᱩᱫ ᱦᱚᱪᱚᱧᱟ? ᱵᱟᱱᱟ ᱦᱚᱲ ᱪᱮᱫ ᱠᱤᱱ ᱤᱛᱩᱫ ᱦᱚᱪᱚ ᱢᱮ? ᱵᱟᱝᱟ ᱥᱮ, ᱱᱚᱣᱟ ᱡᱩᱜᱽ ᱨᱮ ᱚᱱᱟ ᱵᱟᱭ ᱦᱩᱭᱩᱜᱼᱟ᱾ ᱢᱤᱫ ᱦᱚᱲ, ᱵᱟᱱᱟ ᱦᱚᱲ ᱠᱤᱱ ᱢᱮᱱᱟ, "ᱤᱧ ᱦᱚᱧ ᱤᱛᱩᱫ ᱦᱚᱪᱚ ᱢᱮ", ᱱᱩᱭ ᱢᱮᱱᱟ, "ᱤᱧ ᱦᱚᱧ ᱤᱛᱩᱫ ᱦᱚᱪᱚ ᱢᱮ", ᱢᱮᱱᱠᱷᱟᱱ ᱵᱟᱱᱟ ᱦᱚᱲ ᱫᱚ ᱵᱟᱹᱠᱤᱱ ᱤᱛᱩᱫ ᱦᱚᱪᱚ ᱟᱢᱟ᱾ ᱢᱤᱫ ᱦᱚᱲᱮᱢ ᱤᱛᱩᱫ ᱠᱮᱫᱮ ᱠᱷᱟᱱ ᱟᱨ ᱢᱤᱫ ᱦᱚᱲᱮ ᱢᱮᱛᱟᱢᱟ, "ᱟᱢ ᱫᱚ ᱩᱱᱤᱢ ᱵᱟᱹᱦᱩ ᱠᱮᱫᱮᱭᱟ, ᱤᱧ ᱫᱚᱧ ᱵᱟᱝ ᱟᱢᱟ᱾" ᱟᱪᱪᱷᱟ, ᱟᱪᱪᱷᱟ, ᱱᱚᱣᱟ ᱡᱩᱜᱽ ᱨᱮ ᱥᱟᱹᱨᱤᱭᱟᱜ ᱵᱟᱹᱱᱩᱜᱼᱟ ᱵᱟᱭᱟ᱾ ᱥᱟᱹᱨᱤᱭᱟᱜ ᱡᱤᱱᱤᱥ ᱫᱚ ᱵᱟᱹᱪᱩᱜᱼᱟ᱾ ᱢᱤᱫᱴᱟᱝ ᱞᱟᱝ ᱠᱟᱹᱢᱤᱭᱟ, ᱱᱤᱛ ᱪᱮᱫ ᱮᱢ ᱪᱤᱠᱟᱹ? ᱜᱚᱲᱚᱣᱟᱹᱧ ᱢᱮᱥᱮ᱾ ᱟᱫᱚ ᱤᱧᱮᱢ ᱦᱚᱦᱚ ᱟᱹᱜᱩ ᱠᱟᱫᱤᱧᱟ, ᱤᱧ ᱫᱚ ᱟᱨᱚ ᱚᱠᱟᱛᱤᱧ ᱪᱟᱞᱟᱜᱼᱟ? ᱪᱚᱞᱚ ᱞᱟᱝ᱾ ᱪᱟᱞᱟᱜ ᱟᱞᱟᱝ᱾ ᱪᱚᱞᱚ ᱛᱚᱵᱮ᱾ ᱭᱟ, ᱵᱟᱝᱟ, ᱱᱚᱰᱮ ᱜᱮ ᱦᱤᱡᱩᱜ ᱤᱧ ᱢᱮᱛᱟᱜ ᱠᱤᱱ ᱛᱟᱦᱮᱸᱫ᱾ ᱱᱚᱰᱮ ᱜᱮ ᱦᱤᱡᱩᱜ ᱢᱮᱛᱟᱜ ᱠᱤᱱ᱾ ᱱᱚᱰᱮ ᱜᱤᱧ ᱛᱤᱸᱜᱩ ᱞᱮᱫ ᱠᱤᱱᱟ, ᱚᱠᱟᱭᱮᱱ ᱪᱚᱠᱤᱱ ᱚᱠᱟ ᱥᱮᱫ᱾ ᱦᱤᱡᱩᱜ ᱡᱩᱫᱤ ᱢᱮᱛᱟᱫ ᱠᱤᱱᱟ, ᱩᱱᱠᱤᱱ ᱪᱟ ᱠᱤᱱ ᱫᱩᱞᱟᱹᱲᱟᱢ ᱠᱟᱱᱟ, ᱤᱧ ᱫᱚ ᱵᱟᱹᱧ ᱯᱟᱹᱛᱭᱟᱹᱜ ᱠᱟᱱᱟ᱾ ᱠᱷᱟᱹᱞᱤ ᱜᱮ ᱵᱟᱭᱟ᱾ ᱡᱩᱫᱤ ᱦᱩᱱᱟᱹᱝ ᱮᱱᱠᱷᱟᱱ ᱢᱟ ᱥᱟᱹᱨᱤ ᱜᱮᱠᱤᱱ ᱦᱮᱡ ᱠᱚᱜ᱾ ᱥᱟᱦᱟ ᱧᱚᱜᱚᱜ ᱠᱟᱹᱱᱟᱹᱧ, ᱦᱟᱯᱮ, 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 ᱛᱷᱤᱨᱚᱜ ᱯᱮ, ᱛᱷᱤᱨᱚᱜ ᱯᱮ, ᱦᱟᱯᱮ, ᱛᱷᱩ ᱦᱚᱪᱚᱣᱟᱹᱧ ᱯᱮ᱾ ᱵᱚᱛᱚᱨ ᱦᱚᱪᱚ ᱠᱤᱫᱤᱧ ᱜᱮ᱾ ᱤᱭᱟᱹ, ᱦᱮᱱᱟᱜᱼᱟ 1 ᱠᱤᱞᱳ ᱜᱟᱱ? ᱛᱷᱩ? ᱦᱳᱭ᱾ ᱦᱮᱸ, ᱡᱚᱨᱭᱟ ᱫᱟᱜ ᱢᱮᱱᱟᱜᱼᱟ᱾ ᱦᱟᱹᱥ, ᱚᱱᱟ ᱫᱚ᱾ ᱪᱮᱫ ᱮᱢ ᱰᱤᱥᱟᱭᱤᱰ ᱠᱮᱫ? ᱢᱟ ᱞᱚᱜᱚᱱ ᱞᱟᱹᱭᱟᱹᱧ ᱢᱮ, ᱤᱧ ᱫᱚ ᱞᱚᱜᱚᱱ ᱞᱟᱹᱭᱟᱹᱧ ᱢᱮ, ᱞᱚᱜᱚᱱ ᱞᱟᱹᱭᱟᱹᱧ ᱢᱮ᱾ ᱟᱠᱟ ᱯᱟᱠᱟ ᱪᱟᱵᱟᱭᱮᱱᱟᱹᱧ᱾ ᱟᱪᱪᱷᱟ, ᱢᱤᱫᱴᱟᱝ ᱠᱟᱛᱷᱟ ᱱᱚᱰᱮ ᱠᱟᱹᱴᱤᱡ ᱤᱧ ᱞᱟᱹᱭ ᱧᱚᱜᱟ᱾ ᱞᱟᱹᱭ ᱢᱮ᱾ ᱢᱮᱱ ᱫᱚ, ᱱᱚᱰᱮ ᱡᱟᱦᱟᱸᱭ ᱜᱮ ᱱᱟᱦᱟᱜ, ᱢᱟᱱᱮ, ᱦᱩᱭᱮᱱᱟ ᱠᱟᱹᱢᱤᱴᱟ, ᱨᱟᱭᱵᱟᱨ ᱫᱷᱩᱛᱤ ᱫᱚ ᱤᱧ ᱜᱤᱧ ᱦᱚᱨᱚᱜᱟ᱾ ᱟᱢ ᱜᱮ ᱵᱟ? ᱚᱪᱚᱜ ᱢᱮ᱾ ᱭᱟ, ᱫᱩ ᱭᱟᱠᱤ ᱨᱟᱹᱜᱤᱭᱟᱢ᱾ ᱢᱟ ᱞᱚᱜᱚᱱ ᱞᱟᱹᱭ ᱢᱮ, ᱞᱚᱜᱚᱱ ᱞᱟᱹᱭ ᱢᱮ᱾ ᱱᱚᱰᱮ ᱜᱮ᱾ ᱴᱷᱤᱠ, ᱟᱞᱚᱢ ᱟᱛᱮᱱ ᱞᱮᱭᱟ, ᱦᱮᱸ? ᱴᱷᱤᱠ ᱜᱮᱭᱟ, ᱢᱟ᱾ ᱟᱫᱚ ᱞᱟᱹᱭᱟᱹᱧ ᱛᱚ ᱚᱠᱚᱭᱤᱧ ᱠᱩᱥᱤᱭᱟᱵᱤᱱ ᱠᱟᱱᱟ? ᱦᱮᱸ, ᱦᱮᱸ, ᱦᱮᱸ? ᱟᱪᱪᱷᱟ, ᱢᱤᱫᱴᱟᱝ ᱠᱟᱛᱷᱟᱧ ᱠᱩᱞᱤ ᱵᱤᱱᱟ, ᱟᱹᱵᱤᱱ ᱤᱧ ᱴᱷᱮᱱ ᱵᱤᱱ ᱡᱟᱶᱟᱭᱚᱜᱼᱟ ᱥᱮ? ᱦᱮᱸ, ᱯᱩᱨᱟᱹ᱾ ᱯᱩᱨᱟᱹ ᱥᱮ? ᱦᱮᱸ, ᱯᱩᱨᱟᱹ᱾ ᱠᱷᱩᱵ ᱵᱤᱱ ᱠᱩᱥᱤᱭᱟᱹᱧ ᱠᱟᱱᱟ ᱥᱮ? ᱤᱧ ᱢᱟᱲᱟᱝ ᱤᱧ ᱡᱟᱶᱟᱭᱚᱜᱼᱟ᱾ ᱟᱢ ᱵᱟ? ᱦᱳᱭ, ᱵᱮᱥ ᱠᱟᱛᱷᱟ ᱜᱮ, ᱱᱟᱯᱟᱭ ᱠᱟᱛᱷᱟ ᱜᱮ᱾ ᱢᱤᱫᱴᱟᱝ ᱡᱤᱱᱤᱥᱤᱧ ᱟᱹᱜᱩ ᱞᱮᱜᱼᱟ᱾ ᱪᱮᱫ ᱮᱢ ᱟᱹᱜᱩ ᱠᱟᱜᱼᱟ? ᱦᱮᱸ? ᱪᱮᱫ ᱮᱢ ᱟᱹᱜᱩ ᱠᱟᱜᱼᱟ? ᱱᱚᱜᱼᱚᱭ᱾ ᱱᱚᱜᱼᱚᱭ᱾ ᱤᱧ ᱱᱚᱣᱟ ᱢᱟ ᱥᱤᱸᱫᱩᱨ ᱠᱟᱱᱟ᱾ ᱥᱤᱸᱫᱩᱨ ᱫᱚ ᱪᱮᱫᱟᱜ ᱮᱢ ᱟᱹᱜᱩ ᱠᱟᱜᱼᱟ? ᱥᱤᱸᱫᱩᱨ ᱪᱮᱫᱟᱜ ᱤᱧ ᱟᱹᱜᱩ ᱠᱟᱜᱼᱟ ᱵᱟ? ᱦᱳᱭ᱾ ᱟᱹᱵᱤᱱ ᱢᱟᱵᱤᱱ ᱠᱩᱥᱤᱭᱟᱹᱧ ᱠᱟᱱᱟ᱾ ᱦᱮᱸ, ᱫᱚᱢᱮ᱾ ᱟᱫᱚ ᱤᱧ ᱴᱷᱮᱡ ᱵᱤᱱ ᱡᱟᱶᱟᱭᱚᱜᱼᱟ᱾ ᱦᱮᱸ, ᱫᱚᱢᱮ᱾ ᱚᱱᱟ ᱠᱷᱟᱹᱛᱤᱨ ᱤᱧ ᱵᱷᱟᱹᱵᱤ ᱠᱮᱜᱼᱟ, ᱵᱟᱱᱟ ᱦᱚᱲᱤᱧ ᱵᱟᱹᱦᱩ ᱩᱛᱟᱹᱨ ᱵᱤᱱᱟ, ᱥᱤᱸᱫᱩᱨᱤᱧ ᱟᱹᱜᱩ ᱠᱟᱜᱼᱟ, ᱱᱚᱰᱮ ᱜᱤᱧ ᱤᱛᱩᱫ ᱩᱛᱟᱹᱨ ᱟᱹᱵᱤᱱᱟ᱾ ᱫᱮ ᱛᱚᱵᱮ, ᱟᱢ ᱢᱟ ᱚᱠᱚᱭ ᱢᱟᱨᱟᱝ? ᱟᱢ ᱜᱮ ᱢᱟᱨᱟᱝ ᱮᱨᱟ, ᱦᱮᱸ? ᱟᱢ ᱡᱳᱨᱮᱢ ᱯᱷᱩᱴᱟᱹᱱᱤᱭᱮᱫ ᱛᱟᱦᱮᱸᱫ᱾ ᱫᱮᱥᱮ, ᱫᱮᱥᱮ, ᱫᱮ᱾ ᱚᱠᱟ ᱥᱮᱱᱮᱢ ᱫᱟᱹᱲᱮᱜᱼᱟ? ᱮ, ᱦᱩᱰᱤᱧ ᱮᱨᱟ, ᱪᱷᱩᱴᱠᱤ ᱮᱨᱟ, ᱫᱮᱥᱮ, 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 ᱫᱮᱥᱮ᱾ ᱭᱟ, ᱢᱟ, ᱚᱠᱚᱭ ᱦᱚᱸ ᱢᱚᱞᱚᱝ ᱜᱮ ᱵᱟᱹᱵᱤᱱ ᱫᱮᱠᱷᱟᱣᱟᱹᱧ ᱠᱟᱱᱟ᱾ ᱫᱮᱥᱮ, ᱫᱮᱥᱮ, ᱫᱮᱥᱮ᱾ ᱦᱟᱱᱮ, ᱮᱴᱟᱜ ᱥᱮᱱᱮ ᱪᱟᱞᱟᱜ ᱠᱟᱱᱟ᱾ ᱫᱮᱥᱮ, ᱫᱮᱥᱮ, ᱫᱮᱥᱮ᱾ ᱦᱟᱱᱮ, ᱤᱛᱩᱱ ᱦᱚᱪᱚᱧ ᱵᱤᱱ ᱥᱮ᱾ ᱪᱮᱫᱟᱜ ᱵᱟᱹᱵᱤᱱ ᱤᱛᱩᱱ ᱦᱚᱪᱚᱧ ᱠᱟᱱᱟ, ᱢᱟᱥᱮ? ᱟᱹᱵᱤᱱ ᱫᱚᱵᱤᱱ ᱤᱛᱩᱱ ᱦᱚᱪᱚᱧᱟ ᱥᱮ ᱵᱟᱝᱟ? ᱫᱮ, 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 ᱤᱛᱩᱱ᱾ ᱭᱟ, ᱢᱟ᱾ ᱪᱮᱫ ᱚᱠᱟ ᱥᱮᱫ ᱵᱤᱱ ᱪᱟᱞᱟᱜᱼᱟ ᱱᱤᱛ? ᱤᱛᱩᱱ ᱟᱹᱵᱤᱱᱟ ᱢᱟᱱᱮ᱾ ᱪᱮᱞᱮᱭᱟ? ᱦᱮᱸ? ᱪᱮᱞᱮᱭᱟ? ᱜᱤᱰᱤ ᱠᱟᱜ ᱢᱮ, ᱜᱤᱰᱤ ᱠᱟᱜ ᱢᱮ, ᱠᱟᱹᱢᱤ ᱨᱮ ᱵᱟᱭ ᱞᱟᱜᱟᱣ ᱞᱮᱱᱟ᱾ ᱮᱭᱟ, ᱟᱢ ᱴᱷᱤᱠ ᱠᱟᱛᱷᱟᱭᱟᱢ ᱞᱟᱹᱭ ᱠᱮᱜᱼᱟ᱾ ᱱᱟᱦᱟᱜ ᱡᱩᱜᱽ ᱠᱩᱲᱤᱭᱟᱜ ᱫᱩᱞᱟᱹᱲ ᱫᱚ ᱱᱚᱜᱼᱚᱭ ᱱᱚᱝᱠᱟ᱾ ᱡᱩᱫᱤ ᱡᱩᱫᱤ ᱥᱤᱸᱫᱩᱨ ᱟᱹᱜᱩ ᱠᱟᱛᱮ ᱮᱢ ᱥᱮᱴᱮᱨ ᱮᱱᱟ, ᱛᱚᱵᱮ ᱠᱷᱟᱱ ᱫᱚ ᱫᱷᱩᱣᱟᱹ ᱚᱰᱚᱠᱮᱱ ᱛᱟᱭᱟ᱾ ᱥᱟᱹᱨᱤ ᱫᱩᱞᱟᱹᱲᱮᱢ ᱵᱟᱲᱟᱭ ᱫᱟᱲᱮᱭᱟᱜ ᱛᱟᱞᱟᱝᱟ? ᱵᱟᱰᱟᱭ ᱩᱛᱟᱹᱨ ᱠᱮᱜᱼᱟᱹᱧ᱾ ᱢᱟᱱᱮ ᱩᱱᱤ ᱡᱩᱫᱤ ᱤᱛᱩᱫ ᱦᱚᱪᱚ ᱟᱢᱟ, ᱮᱱᱠᱷᱟᱱ ᱫᱚ ᱟᱢᱤᱡ ᱠᱟᱱᱟᱭ ᱛᱟᱞᱟᱝ᱾ ᱦᱳᱭ, ᱦᱳᱭ᱾ ᱟᱨ ᱵᱟᱝᱠᱷᱟᱱ ᱫᱚ ᱩᱱᱤ ᱫᱚ ᱴᱟᱠᱟ ᱯᱚᱴᱚᱡ ᱟᱨ ᱟᱡᱟᱜ ᱯᱷᱟᱭᱫᱟ ᱩᱴᱷᱟᱹᱣ ᱪᱷᱟᱲᱟ ᱪᱮᱫ ᱠᱟᱹᱢᱤ ᱨᱮᱦᱚᱸ ᱵᱟᱝ᱾ ᱢᱚᱱᱮ ᱢᱚᱱᱮ ᱛᱮᱫᱚᱭ ᱵᱷᱟᱹᱵᱤᱜ ᱠᱟᱱᱟᱭ ᱥᱟᱹᱨᱤᱧ ᱫᱩᱞᱟᱹᱲᱮ ᱠᱟᱱᱟ᱾ ᱛᱚᱵᱮ ᱥᱤᱸᱫᱩᱨ ᱧᱮᱞ ᱛᱮᱫᱚ ᱠᱷᱟᱹᱞᱤᱭᱮᱱ ᱛᱟᱢᱟ ᱪᱤᱠᱟᱹᱛᱮ? ᱪᱤᱠᱟᱹᱛᱮ? ᱦᱮᱸ? ᱪᱤᱠᱟᱹᱛᱮ? ᱮ ᱵᱟᱯ ᱨᱮ, ᱥᱟᱹᱨᱤᱭᱟ, ᱥᱟᱹᱨᱤ, ᱯᱩᱨᱟᱹ ᱥᱤᱠᱷᱱᱟᱹᱛ ᱤᱧ ᱧᱟᱢ ᱠᱮᱜᱼᱟ᱾ ᱱᱟᱦᱟᱜ ᱠᱩᱲᱤᱭᱟᱜ ᱫᱩᱞᱟᱹᱲ ᱮᱠᱫᱚᱢ ᱴᱷᱤᱠᱟᱹ ᱩᱛᱟᱹᱨ ᱠᱮᱜᱼᱟᱹᱧ, ᱚᱠᱟ ᱞᱮᱠᱟᱱ ᱫᱩᱞᱟᱹᱲ ᱛᱟᱠᱚ᱾ ᱴᱷᱤᱠᱟᱹ ᱠᱮᱜᱼᱟᱢ ᱛᱚ? ᱦᱚᱸ᱾